ᱥᱟᱨᱱᱟ ᱴᱩᱰᱮ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱢᱤᱫᱴᱟᱝ ᱥᱟᱱᱛᱟᱞᱤ ᱮᱞᱵᱟᱢ ᱟᱯᱰᱮᱴ ᱤᱫᱤ ᱠᱟᱛᱮ ᱵᱚᱱ ᱵᱟᱲᱟᱭᱟ᱾ ᱟᱹᱫᱤᱢ ᱯᱷᱤᱞᱢ ᱯᱨᱟᱭᱵᱷᱮᱴ ᱞᱤᱢᱤᱴᱮᱰ ᱯᱟᱦᱴᱟ ᱠᱷᱚᱱ ᱢᱤᱫ ᱮᱞᱵᱟᱢ ᱥᱟᱯᱲᱟᱣ ᱟᱠᱟᱱᱟ᱾ ᱮᱞᱵᱟᱢ ᱧᱩᱛᱩᱢ ᱫᱚ ᱦᱩᱭᱩᱜ ᱠᱟᱱᱟ ᱞᱚᱠᱰᱟᱣᱩᱱ᱾ ᱱᱚᱣᱟ ᱥᱟᱱᱛᱟᱞᱤ ᱮᱞᱵᱟᱢ ᱨᱮᱫᱚ ᱠᱤᱱ ᱠᱟᱹᱢᱤ ᱟᱠᱟᱫᱼᱟ ᱨᱳᱢᱤᱭᱳ ᱵᱟᱥᱠᱮ ᱟᱨ ᱨᱟᱱᱤ ᱫᱮᱜᱚᱢ ᱛᱤᱠᱤᱱ᱾ ᱯᱨᱚᱰᱭᱩᱥᱟᱨ ᱫᱚᱠᱤᱱ ᱦᱩᱭᱩᱜ ᱠᱟᱱᱟ ᱵᱩᱫᱷᱨᱟᱢ ᱵᱮᱥᱨᱟ ᱟᱨ ᱥᱮᱨᱮᱧ ᱨᱟᱦᱟ ᱫᱚᱠᱤᱱ ᱮᱢ ᱟᱠᱟᱫᱼᱟ ᱵᱚᱵᱮ ᱥᱤᱝ ᱟᱨ ᱯᱚᱨᱟᱭᱱᱤ᱾ ᱞᱤᱨᱤᱠᱥ ᱫᱚᱠᱤᱱ ᱚᱞ ᱟᱠᱟᱫᱼᱟ ᱮᱰᱤᱥᱚᱱ ᱥᱟᱵ ᱟᱨ ᱢᱤᱭᱩᱡᱤᱠ ᱫᱚᱠᱤᱱ ᱮᱢ ᱟᱠᱟᱫᱼᱟ ᱵᱚᱵᱮ ᱥᱤᱝ ᱟᱨ ᱪᱚᱱᱫᱚᱱ ᱵᱟᱥᱠᱮ ᱯᱟᱦᱴᱟ ᱠᱷᱚᱱ᱾ ᱟᱨ ᱱᱚᱣᱟ ᱨᱮᱱᱟᱜ ᱠᱳᱨᱤᱭᱳᱜᱨᱟᱯᱷᱤ ᱨᱮᱱᱟᱜ ᱠᱟᱹᱢᱤ ᱫᱚ ᱨᱟᱡᱮᱱᱫᱨᱚ ᱥᱚᱨᱮᱱ ᱛᱟᱹᱠᱤᱱ ᱠᱤᱱ ᱠᱚᱨᱟᱣ ᱟᱠᱟᱫᱼᱟ᱾ Lockdown, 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 lockdown. Baby, lockdown ᱠᱷᱩᱞᱟ ᱦᱚᱪᱚᱣᱟᱜ ᱢᱮ, ᱤᱧ ᱥᱮᱱᱚᱜ ᱠᱟᱱᱟ ᱱᱟ᱾ ᱯᱩᱨᱟ ᱨᱚᱠᱮᱴ ᱞᱮᱠᱟ ᱟᱢ ᱴᱷᱮᱱ ᱜᱤᱧ ᱞᱮᱱᱰᱤᱝᱚᱜᱼᱟ ᱱᱟ᱾ ᱵᱮᱵᱤ, ᱞᱚᱠᱰᱟᱣᱩᱱ ᱠᱷᱩᱞᱟ ᱦᱚᱪᱚᱣᱟᱜ ᱢᱮ, ᱤᱧ ᱥᱮᱱᱚᱜ ᱠᱟᱱᱟ ᱱᱟ᱾ ᱯᱩᱨᱟ ᱨᱚᱠᱮᱴ ᱞᱮᱠᱟ ᱟᱢ ᱴᱷᱮᱱ ᱜᱤᱧ ᱞᱮᱱᱰᱤᱝᱚᱜᱼᱟ ᱱᱟ᱾ ᱱᱚᱣᱟ ᱥᱮᱨᱮᱧ ᱫᱚ ᱟᱹᱫᱤᱢ ᱯᱷᱤᱞᱢᱥ ᱭᱩᱴᱩᱵᱽ ᱪᱮᱱᱮᱞ ᱨᱮᱯᱮ ᱧᱮᱞ ᱫᱟᱲᱮᱭᱟᱜᱼᱟ᱾ ᱰᱤᱥᱠᱨᱤᱯᱥᱚᱱ ᱨᱮ ᱯᱩᱨᱟᱹ ᱰᱤᱴᱮᱞ ᱮᱢ ᱟᱠᱟᱱᱟ, ᱚᱸᱰᱮ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱯᱮ ᱟᱨ ᱱᱚᱣᱟ ᱥᱮᱨᱮᱧ ᱦᱚᱸ ᱧᱮᱞ ᱛᱟᱵᱚᱱ ᱯᱮ ᱟᱨ ᱱᱚᱣᱟ ᱵᱷᱤᱰᱤᱭᱳ ᱮᱞᱵᱟᱢ ᱥᱟᱯᱳᱨᱴ ᱛᱟᱵᱚᱱ ᱯᱮ᱾ ᱡᱚᱛᱚ ᱠᱷᱚᱱ ᱢᱟᱲᱟᱝ ᱠᱟᱛᱷᱟ ᱱᱚᱣᱟ ᱠᱟᱱᱟ ᱡᱮ ᱱᱚᱣᱟ ᱵᱷᱤᱰᱤᱭᱳ ᱮᱞᱵᱟᱢ ᱨᱮᱱᱟᱜ ᱠᱳᱨᱤᱭᱳᱜᱨᱟᱯᱷᱤ ᱥᱟᱶᱛᱮ ᱰᱟᱭᱨᱮᱠᱥᱚᱱ ᱫᱚ ᱨᱟᱡᱮᱱᱫᱨᱚ ᱥᱚᱨᱮᱱ ᱛᱟᱹᱠᱤᱱ ᱠᱤᱱ ᱮᱢ ᱟᱠᱟᱫᱼᱟ, ᱡᱟᱦᱟᱸ ᱠᱤᱱ ᱟᱭᱥᱯᱷᱟ ᱥᱤᱱᱮ ᱟᱣᱟᱨᱰ 2019 ᱨᱮᱱᱟᱜ ᱯᱷᱤᱞᱢ ᱯᱷᱮᱭᱟᱨ ᱟᱣᱟᱨᱰ ᱯᱷᱟᱝᱥᱚᱱ ᱨᱮ ᱵᱮᱥᱴ ᱠᱳᱨᱤᱭᱳᱜᱨᱟᱯᱷᱟᱨ ᱨᱮᱱᱟᱜ ᱟᱣᱟᱨᱰ ᱠᱤᱱ ᱧᱟᱢ ᱟᱠᱟᱫᱼᱟ᱾ ᱥᱟᱹᱨᱤᱜᱮ, ᱥᱟᱹᱨᱤᱜᱮ, ᱚᱱᱟᱨᱮ ᱪᱮᱫ ᱪᱚ ᱢᱮᱱᱟᱜᱼᱟ᱾ ᱯᱳᱭᱞᱳ ᱯᱳᱭᱞᱳ ᱧᱮᱯᱮᱞ ᱨᱚᱯᱚᱲ ᱟᱞᱟᱝᱟ᱾ ᱥᱟᱹᱨᱤᱜᱮ, ᱥᱟᱹᱨᱤᱜᱮ, ᱚᱱᱟᱨᱮ ᱪᱮᱫ ᱪᱚ ᱢᱮᱱᱟᱜᱼᱟ᱾ ᱠᱷᱟᱱ ᱜᱮ ᱧᱮᱯᱮᱞ ᱥᱟᱱᱟᱧᱟ, ᱟᱢ ᱴᱷᱮᱱ ᱥᱩᱨᱩᱜ ᱥᱟᱱᱟᱧᱟ᱾ ᱠᱷᱟᱱ ᱜᱮ ᱧᱮᱯᱮᱞ ᱥᱟᱱᱟᱧᱟ, ᱟᱢ ᱴᱷᱮᱱ ᱥᱩᱨᱩᱜ ᱥᱟᱱᱟᱧᱟ᱾ Lockdown, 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 lockdown. ᱮ ᱵᱮᱵᱤ, ᱞᱚᱠᱰᱟᱣᱩᱱ ᱠᱷᱩᱞᱟ ᱦᱚᱪᱚᱣᱟᱜ ᱢᱮ, ᱤᱧ ᱥᱮᱱᱚᱜ ᱠᱟᱱᱟ ᱱᱟ᱾ ᱯᱩᱨᱟ ᱨᱚᱠᱮᱴ ᱞᱮᱠᱟ ᱟᱢ ᱴᱷᱮᱱ ᱜᱤᱧ ᱞᱮᱱᱰᱤᱝᱚᱜᱼᱟ ᱱᱟ᱾ ᱮ ᱵᱮᱵᱤ, ᱞᱚᱠᱰᱟᱣᱩᱱ ᱠᱷᱩᱞᱟ ᱦᱚᱪᱚᱣᱟᱜ ᱢᱮ, ᱤᱧ ᱥᱮᱱᱚᱜ ᱠᱟᱱᱟ ᱱᱟ᱾ ᱯᱩᱨᱟ ᱨᱚᱠᱮᱴ ᱞᱮᱠᱟ ᱟᱢ ᱴᱷᱮᱱ ᱜᱤᱧ ᱞᱮᱱᱰᱤᱝᱚᱜᱼᱟ ᱱᱟ᱾ ᱮ ᱵᱮᱵᱤ, ᱞᱚᱠᱰᱟᱣᱩᱱ ᱠᱷᱩᱞᱟ ᱦᱚᱪᱚᱭ ᱢᱮ, ᱤᱧ ᱥᱮᱱᱚᱜ ᱠᱟᱱᱟ ᱱᱟ᱾